ᱦᱟᱭ ᱜᱟᱛᱮ ᱠᱚ, ᱤᱧᱟᱹᱜ ᱵᱷᱤᱰᱤᱭᱳ ᱡᱟᱦᱟᱸᱭ ᱱᱤᱛᱚᱜ ᱧᱮᱞᱮᱫᱼᱟ ᱯᱮ ᱥᱮ, ᱟᱯᱮ ᱢᱚᱱᱮᱨᱮ ᱡᱳᱥ ᱛᱮᱭᱟᱨ ᱛᱟᱯᱮ, ᱟᱯᱮ ᱢᱚᱱᱮᱨᱮ ᱢᱤᱫᱴᱮᱱ ᱡᱳᱥ ᱨᱟᱠᱟᱵ ᱛᱟᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱯᱮ ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ ᱥᱮ, ᱚᱱᱟ ᱨᱩᱞᱥ ᱢᱚᱛᱟᱵᱮᱠ ᱢᱟ ᱠᱟᱹᱢᱤ ᱠᱟᱱ ᱜᱮᱭᱟ ᱯᱮ, ᱮᱱ ᱨᱮᱦᱚᱸ ᱤᱧ ᱡᱟᱦᱟᱸ ᱠᱟᱛᱷᱟᱧ ᱞᱟᱹᱭ ᱟᱯᱮ ᱠᱟᱱᱟ ᱥᱮ ᱡᱟᱦᱟᱸ ᱱᱚᱞᱮᱡᱽ ᱤᱧ ᱥᱮᱭᱟᱨ ᱟᱯᱮ ᱠᱟᱱᱟ, ᱚᱱᱟ ᱫᱚ ᱦᱩᱭᱩᱜ ᱠᱟᱱᱟ ᱟᱯᱮ ᱢᱚᱱᱮᱨᱮ ᱪᱮᱫᱟᱜ ᱤᱧ ᱡᱳᱥ ᱨᱟᱠᱟᱵ ᱞᱟᱹᱭ ᱟᱯᱮ ᱠᱟᱱᱟ᱾ ᱧᱮᱞ ᱯᱮ, ᱱᱤᱛᱚᱜ ᱡᱩᱫᱤ ᱡᱳᱥ ᱵᱟᱯᱮ ᱨᱟᱠᱟᱵ ᱫᱟᱲᱮᱭᱟᱜᱼᱟ ᱥᱮ, ᱛᱤᱥ ᱦᱚᱸ ᱟᱫᱚ ᱵᱟᱝ ᱯᱮ ᱫᱟᱲᱮᱭᱟᱜᱼᱟ᱾ ᱧᱮᱞ ᱯᱮ, ᱤᱭᱩᱴᱩᱵᱽ ᱨᱮ ᱟᱢ ᱡᱩᱫᱤ ᱠᱟᱹᱢᱤ ᱟᱬᱜᱚ ᱠᱟᱱᱟᱢ, ᱤᱧᱟᱹᱜ ᱵᱷᱤᱰᱤᱭᱳ ᱧᱮᱞ ᱠᱟᱛᱮ ᱠᱤ ᱟᱨ ᱮᱴᱟᱜ ᱦᱚᱲᱟᱜ ᱵᱷᱤᱰᱤᱭᱳ ᱧᱮᱞ ᱠᱟᱛᱮ ᱡᱩᱫᱤ ᱤᱭᱩᱴᱩᱵᱽ ᱨᱮ ᱠᱟᱹᱢᱤ ᱠᱟᱱᱟ ᱥᱮ ᱟᱢ ᱤᱭᱩᱴᱩᱵᱽ ᱨᱮ ᱥᱟᱠᱥᱮᱥ ᱵᱟᱝ ᱮᱢ ᱧᱟᱢᱮᱫ ᱠᱟᱱᱟ, ᱛᱟᱦᱚᱞᱮ ᱟᱢ ᱤᱧᱟᱹᱜ ᱱᱤᱭᱟᱹ ᱡᱩᱫᱤ ᱱᱤᱛᱚᱜ ᱵᱷᱤᱰᱤᱭᱳᱢ ᱧᱮᱞᱮᱫᱼᱟ ᱥᱮ ᱱᱤᱭᱟᱹ ᱵᱷᱤᱰᱤᱭᱳᱴᱟᱜ, ᱛᱟᱦᱚᱞᱮ ᱱᱤᱭᱟᱹ ᱵᱷᱤᱰᱤᱭᱳ ᱨᱮᱜᱮᱧ ᱞᱟᱹᱭᱟᱢ ᱠᱟᱱᱟ ᱡᱮ ᱟᱢ ᱡᱟᱦᱟᱱ ᱠᱟᱹᱢᱤ ᱠᱚᱨᱟᱣ ᱫᱟᱢ ᱥᱮ ᱤᱱᱟᱹ ᱠᱟᱹᱢᱤ ᱡᱮᱨᱚᱠᱚᱢ ᱠᱚᱨᱟᱣ ᱫᱟᱢ ᱤᱱᱠᱟᱹ ᱜᱮ ᱠᱚᱨᱟᱣ ᱢᱮ, ᱟᱨ ᱟᱢᱟᱜ ᱯᱩᱨᱟᱹ ᱜᱳᱞ ᱥᱮᱴ ᱠᱟᱜ ᱛᱟᱢ᱾ ᱜᱳᱞ ᱥᱮᱴ ᱵᱟᱝ ᱥᱮᱴ ᱞᱮᱠᱷᱟᱱ ᱥᱮ ᱟᱢ ᱱᱚᱣᱟ ᱨᱮ ᱥᱟᱠᱥᱮᱥ ᱵᱟᱝ ᱫᱟᱲᱮᱭᱟᱜᱼᱟᱢ᱾ ᱧᱮᱞ ᱢᱮ, ᱢᱤᱫᱴᱮᱱ ᱦᱚᱲ ᱟᱡ ᱡᱩᱫᱤ ᱛᱟᱲᱟᱢᱟᱭ, ᱟᱱᱟᱲᱤ ᱜᱮ ᱛᱟᱲᱟᱢ ᱤᱫᱤᱭᱟ, ᱡᱟᱦᱟᱸ ᱨᱟᱥᱛᱟ ᱛᱮᱜᱮ ᱪᱟᱞᱟᱜᱼᱟ, ᱡᱟᱦᱟᱸ ᱥᱚᱲᱚᱠ ᱛᱮᱜᱮ ᱡᱩᱫᱤ ᱩᱱᱤ ᱛᱟᱲᱟᱢ ᱤᱫᱤᱭᱟ, ᱩᱱᱤ ᱚᱠᱟᱨᱮ ᱪᱟᱞᱟᱜᱼᱟᱭ, ᱚᱱᱟ ᱜᱚᱱᱛᱚᱵᱵᱚ ᱥᱛᱷᱚᱞ ᱥᱮ ᱚᱱᱟ ᱚᱠᱟᱨᱮ ᱟᱭᱟᱜ ᱞᱚᱠᱠᱷᱚ ᱛᱟᱭ, ᱱᱚᱰᱮ ᱡᱩᱫᱤ ᱟᱡ ᱚᱱᱟ ᱵᱟᱭ ᱥᱮᱴ ᱠᱟᱜᱼᱟᱭ, ᱜᱳᱞ ᱵᱟᱭ ᱥᱮᱴ ᱠᱟᱛᱮ ᱡᱩᱫᱤ ᱩᱱᱤ ᱛᱟᱲᱟᱢᱟᱭ, ᱩᱱᱤ ᱫᱚ ᱚᱠᱟ ᱥᱮᱫ ᱪᱟᱞᱟᱜᱼᱟᱭ? ᱦᱟᱱᱛᱮ ᱱᱟᱛᱮ ᱩᱱᱤ ᱫᱚ ᱪᱟᱞᱟᱜᱼᱟᱭ ᱥᱮ, ᱩᱱᱤ ᱫᱚ ᱦᱟᱸᱰᱮ ᱚᱠᱟᱨᱮ ᱜᱳᱞ ᱵᱟᱝ ᱥᱮᱴ ᱠᱟᱛᱮ ᱡᱩᱫᱤ ᱩᱱᱤ ᱛᱟᱲᱟᱢᱟᱭ, ᱩᱱᱤ ᱫᱚ ᱱᱚᱰᱮ ᱪᱟᱞᱟᱣ ᱯᱳᱸᱪᱷᱮ ᱫᱟᱲᱮᱭᱟᱜᱼᱟᱭ? ᱵᱟᱭ ᱯᱳᱸᱪᱷᱮ ᱫᱟᱲᱮᱭᱟᱜᱼᱟ᱾ ᱟᱨ ᱱᱚᱰᱮ ᱵᱟᱭ ᱥᱮᱴᱮᱨ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱟᱯᱮ ᱡᱟᱦᱟᱸ ᱱᱤᱛᱚᱜ ᱡᱩᱫᱤ ᱤᱭᱩᱴᱩᱵᱽ ᱨᱮ ᱠᱟᱹᱢᱤ ᱠᱟᱱᱟ ᱯᱮ ᱥᱮ ᱡᱟᱦᱟᱸ ᱯᱷᱤᱞᱰ ᱨᱮᱦᱚᱸ ᱡᱩᱫᱤ ᱠᱟᱹᱢᱤᱭᱟᱯᱮ, ᱵᱤᱥᱮᱥ ᱠᱟᱛᱮ ᱤᱭᱩᱴᱩᱵᱽ ᱨᱮ ᱡᱟᱦᱟᱸᱭ ᱠᱟᱹᱢᱤ ᱠᱟᱱᱟ ᱯᱮ, ᱟᱯᱮᱭᱟᱜ ᱯᱩᱨᱟᱹ ᱜᱳᱞ ᱥᱮᱴ ᱯᱮ, ᱯᱩᱨᱟᱹ ᱜᱳᱞ ᱥᱮᱴ ᱯᱮ᱾ ᱢᱟᱱᱮ ᱜᱳᱞ ᱵᱚᱞᱮ ᱪᱮᱫ? ᱯᱩᱨᱟᱹ ᱜᱳᱞ ᱥᱮᱴ ᱯᱮ᱾ ᱟᱯᱮ ᱚᱠᱟᱨᱮ ᱥᱮᱱ ᱥᱟᱱᱟᱭᱮᱫ ᱯᱮᱭᱟ ᱥᱮ ᱟᱯᱮ ᱚᱠᱟᱨᱮ ᱪᱟᱞᱟᱣ ᱞᱮᱠᱷᱟᱱ ᱟᱯᱮ ᱫᱟᱲᱮᱭᱟᱜᱼᱟ ᱯᱮ ᱟᱹᱰᱤ ᱟᱥᱟᱱ ᱛᱟᱹᱨᱤᱠᱟ ᱥᱮ ᱱᱚᱣᱟ ᱚᱠᱟᱨᱮ ᱫᱟᱲᱮ ᱪᱟᱞᱟᱣ ᱞᱮᱠᱷᱟᱱ ᱜᱮ ᱟᱯᱮ ᱟᱹᱰᱤ ᱱᱟᱯᱟᱭ ᱵᱷᱟᱵᱽ ᱛᱮᱜᱮ ᱯᱩᱨᱟᱹ ᱠᱚᱨᱟᱣ ᱫᱟᱲᱮᱭᱟᱜᱼᱟ ᱯᱮ, ᱟᱯᱮ ᱚᱱᱟ ᱜᱮ ᱠᱚᱨᱟᱣ ᱯᱮ᱾ ᱧᱮᱞ ᱢᱮ, ᱜᱳᱞ ᱵᱟᱝ ᱥᱮᱴ ᱠᱟᱛᱮ ᱡᱩᱫᱤ ᱟᱢ ᱡᱟᱦᱟᱸ ᱠᱟᱹᱢᱤ ᱟᱬᱜᱚᱱᱟᱢ ᱥᱮ ᱚᱱᱟ ᱵᱟᱝ ᱮᱢ ᱥᱟᱠᱥᱮᱥ ᱫᱟᱲᱮᱭᱟᱜᱼᱟ, ᱟᱱᱥᱟᱠᱥᱮᱥᱯᱷᱩᱞᱚᱜ ᱟᱢ᱾ ᱟᱨ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱡᱩᱫᱤ ᱱᱤᱛᱚᱜ ᱦᱚᱸ ᱡᱩᱫᱤ ᱜᱳᱞ ᱵᱟᱯᱮ ᱥᱮᱴ ᱠᱟᱫᱟ ᱯᱮ ᱥᱮ, ᱛᱟᱦᱚᱞᱮ ᱟᱯᱮ ᱜᱳᱞ ᱥᱮᱴ ᱯᱮ, ᱜᱳᱞ ᱥᱮᱴ ᱯᱮ᱾ 3 ᱫᱤᱱ ᱢᱚᱫᱽᱫᱷᱮ ᱟᱯᱮ ᱪᱮᱱᱮᱞ ᱜᱨᱳᱭ ᱛᱟᱯᱮ ᱯᱮ, 3 ᱫᱤᱱ ᱢᱚᱫᱽᱫᱷᱮ ᱟᱯᱮ ᱪᱮᱱᱮᱞ ᱚᱠᱟ ᱯᱚᱡᱤᱥᱚᱱ ᱨᱮ ᱧᱮᱞ ᱟᱯᱮ᱾ ᱱᱤᱛᱚᱜ ᱚᱠᱟ, ᱢᱟᱱᱮ, ᱯᱨᱚᱛᱛᱮᱠᱴᱤ ᱠᱨᱤᱭᱮᱴᱟᱨ ᱜᱮ 0 ᱥᱟᱵᱥᱠᱨᱟᱭᱵᱟᱨ ᱠᱷᱚᱱ ᱜᱮ ᱟᱠᱚᱣᱟᱜ ᱤᱭᱩᱴᱩᱵᱽ ᱪᱮᱱᱮᱞ ᱥᱴᱟᱨᱴ ᱦᱩᱭᱩᱜ ᱛᱟᱠᱚᱣᱟ᱾ ᱛᱚᱵᱮ ᱧᱮᱞ ᱢᱮ, 0 ᱥᱟᱵᱥᱠᱨᱟᱭᱵᱟᱨ ᱛᱮ ᱤᱭᱩᱴᱩᱵᱽ ᱪᱮᱱᱮᱞ ᱥᱴᱟᱨᱴ ᱠᱟᱛᱮ ᱪᱮᱱᱮᱞ ᱨᱮ ᱠᱚᱱᱴᱤᱱᱤᱭᱩ ᱢᱮᱦᱱᱚᱛ ᱟᱨ ᱵᱷᱟᱜᱤ ᱵᱷᱟᱜᱤ ᱠᱚᱱᱴᱮᱱᱴ ᱦᱚᱲ ᱠᱚ ᱮᱱᱴᱟᱨᱴᱮᱱᱢᱮᱱᱴ ᱦᱚᱪᱚ ᱞᱮᱠᱷᱟᱱ ᱜᱮ ᱵᱷᱟᱜᱤ ᱵᱷᱟᱜᱤ ᱦᱚᱲᱟᱜ ᱥᱟᱯᱳᱨᱴ ᱦᱚᱸᱢ ᱧᱟᱢᱟ᱾ ᱟᱢᱟᱜ ᱵᱷᱤᱰᱤᱭᱳ ᱠᱚ ᱧᱮᱞ ᱠᱟᱛᱮ ᱡᱩᱫᱤ ᱦᱚᱲ ᱮᱱᱴᱟᱨᱴᱮᱱᱢᱮᱱᱴ ᱧᱟᱢᱟ ᱥᱮ, ᱟᱢ ᱫᱚ ᱚᱴᱳᱢᱮᱴᱤᱠᱞᱤ ᱥᱟᱯᱳᱨᱴ ᱢᱮᱭᱟ ᱠᱚ᱾ ᱟᱨ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱡᱟᱦᱟᱸᱭ ᱠᱚ ᱱᱤᱭᱟᱹ ᱵᱷᱤᱰᱤᱭᱳ ᱧᱮᱞᱮᱫ ᱯᱮ ᱥᱮ, ᱟᱯᱮ ᱯᱩᱨᱟᱹ ᱜᱳᱞ ᱥᱮᱴ ᱯᱮ, ᱟᱯᱮ ᱡᱮᱨᱚᱠᱚᱢ ᱠᱚᱱᱴᱤᱱᱤᱭᱩ ᱵᱷᱤᱰᱤᱭᱳ ᱠᱚᱨᱟᱣ ᱛᱟᱯᱮ, ᱤᱱᱠᱟᱹ ᱠᱚᱱᱴᱤᱱᱤᱭᱩ ᱵᱷᱤᱰᱤᱭᱳ ᱠᱚ ᱮᱢ ᱯᱮ ᱟᱨ ᱦᱚᱲ ᱠᱚ ᱮᱱᱴᱟᱨᱴᱮᱱ ᱦᱚᱪᱚ ᱠᱚᱯᱮ᱾ ᱟᱨ ᱵᱷᱤᱰᱤᱭᱳ ᱠᱚ ᱡᱩᱫᱤ ᱵᱟᱝ ᱨᱮᱝᱠᱚᱜ ᱠᱟᱱᱟ ᱥᱮ, ᱟᱯᱮ ᱵᱷᱤᱰᱤᱭᱳ ᱠᱚ SEO ᱯᱮ, ᱵᱷᱤᱰᱤᱭᱳ ᱠᱚ ᱴᱟᱭᱴᱮᱞ ᱴᱮᱜᱽ ᱰᱤᱥᱠᱨᱤᱯᱥᱚᱱ ᱴᱷᱤᱠ ᱠᱟᱛᱮ ᱡᱩᱛ ᱠᱟᱛᱮ ᱟᱨ ᱛᱷᱟᱢᱵᱱᱮᱞ, ᱮᱴᱨᱟᱠᱴᱤᱵᱷ ᱛᱷᱟᱢᱵᱱᱮᱞ ᱛᱮᱭᱟᱨ ᱯᱮ, ᱮᱴᱨᱟᱠᱴᱤᱵᱷ ᱛᱷᱟᱢᱵᱱᱮᱞ ᱛᱮᱭᱟᱨ ᱯᱮ᱾ ᱚᱵᱚᱥᱥᱳᱭ ᱟᱯᱮ ᱵᱷᱤᱰᱤᱭᱳ ᱨᱮ ᱵᱷᱤᱭᱩᱥ ᱯᱮ ᱦᱤᱡᱩᱜᱼᱟ᱾ ᱟᱨ ᱵᱷᱤᱰᱤᱭᱳ ᱨᱮ ᱵᱷᱤᱭᱩᱥ ᱦᱮᱡ ᱥᱩᱨᱩ ᱢᱟᱱᱮ ᱢᱤᱫ ᱫᱷᱟᱣ ᱡᱩᱫᱤ ᱟᱢᱟᱜ ᱵᱷᱤᱰᱤᱭᱳ ᱨᱮ ᱵᱷᱤᱭᱩᱥ ᱦᱮᱡ ᱥᱴᱟᱨᱴᱚᱜᱼᱟ ᱥᱮ, ᱛᱟᱦᱚᱞᱮ ᱵᱷᱟᱵᱟᱭ ᱢᱮ ᱟᱢᱟᱜ ᱫᱚ ᱟᱹᱰᱤᱜᱟᱱ, ᱢᱟᱱᱮ ᱪᱮᱫ ᱤᱧ ᱞᱟᱹᱭᱟ, ᱟᱹᱰᱤᱜᱟᱱ ᱪᱮᱱᱮᱞ ᱜᱨᱳ ᱨᱮᱱᱟᱜ ᱢᱤᱫᱴᱮᱱ ᱪᱟᱱᱥ ᱛᱮᱭᱟᱨᱮᱱᱟ᱾ ᱟᱨ ᱚᱱᱟ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱜᱼᱟ᱾ ᱤᱭᱩᱴᱩᱵᱽ ᱮᱞᱜᱳᱨᱤᱫᱚᱢ ᱦᱚᱸ ᱚᱱᱠᱟᱱ ᱥᱤᱥᱴᱮᱢ ᱜᱮᱭᱟ, ᱢᱤᱫ ᱫᱷᱟᱣ ᱡᱩᱫᱤ ᱟᱢᱟᱜ ᱵᱷᱤᱰᱤᱭᱳ ᱠᱚ ᱨᱮᱝᱠ ᱥᱴᱟᱨᱴᱚᱜᱼᱟ ᱥᱮ, ᱛᱟᱨᱯᱚᱨᱮ ᱜᱮ ᱵᱷᱟᱵᱟᱭ ᱢᱮ ᱟᱢᱟᱜ ᱪᱮᱱᱮᱞ ᱯᱩᱨᱟᱹ ᱜᱨᱳ ᱞᱮᱠᱟ ᱜᱮ ᱛᱟᱦᱮᱱᱟ, ᱪᱮᱛᱟᱱ ᱥᱮᱫ ᱨᱟᱠᱟᱵ ᱞᱮᱠᱟ ᱜᱮ ᱛᱟᱦᱮᱱᱟ, ᱟᱫᱚ ᱵᱟᱝ ᱰᱟᱣᱩᱱᱚᱜᱼᱟ᱾ ᱛᱚ ᱜᱟᱛᱮ ᱠᱚ, ᱚᱱᱟ ᱦᱩᱭᱩᱜ ᱠᱟᱱᱟ ᱢᱮᱱ ᱨᱤᱡᱮᱱ᱾ ᱟᱨ ᱤᱭᱩᱴᱩᱵᱽ ᱮᱞᱜᱳᱨᱤᱫᱚᱢ ᱮᱢᱚᱱ ᱥᱤᱥᱴᱮᱢ ᱜᱮᱭᱟ ᱡᱮ ᱢᱤᱫ ᱫᱷᱟᱣ ᱡᱩᱫᱤ ᱡᱟᱦᱟᱸᱭᱟᱜ ᱵᱷᱤᱰᱤᱭᱳ ᱨᱮᱱᱟᱜ impression, click through rate, audience retention, ᱢᱟᱱᱮ ᱣᱟᱪ ᱴᱟᱭᱤᱢ, ᱚᱱᱟ ᱠᱚ ᱡᱩᱫᱤ ᱡᱷᱚᱛᱚ ᱴᱷᱤᱠ ᱴᱷᱟᱠ ᱵᱷᱟᱵᱮ ᱦᱤᱡᱩᱜᱼᱟ ᱥᱮ, ᱤᱭᱩᱴᱩᱵᱽ ᱮᱞᱜᱳᱨᱤᱫᱚᱢ ᱨᱮ ᱱᱚᱝᱠᱟᱱ ᱥᱤᱥᱴᱮᱢ ᱜᱮᱭᱟ ᱡᱮ ᱢᱤᱫᱴᱟᱝ ᱵᱷᱤᱰᱤᱭᱳ ᱡᱩᱫᱤ ᱨᱮᱝᱠ ᱠᱟᱱ ᱛᱟᱢᱟ, ᱚᱱᱟ ᱵᱷᱤᱰᱤᱭᱳ ᱫᱚ ᱯᱩᱨᱟᱹ ᱨᱮᱝᱠ ᱞᱮᱠᱟ ᱜᱮ ᱪᱟᱞᱟᱜ ᱛᱟᱢᱟ᱾ ᱚᱱᱟ ᱵᱷᱤᱰᱤᱭᱳ ᱫᱚ ᱨᱮᱝᱠ ᱠᱷᱚᱱ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱜᱼᱟ, ᱟᱨ ᱱᱚᱣᱟ ᱵᱷᱤᱰᱤᱭᱳ ᱫᱚ ᱵᱷᱟᱭᱨᱟᱞ ᱩᱛᱟᱹᱨᱚᱜᱼᱟ᱾ ᱱᱚᱝᱠᱟ ᱢᱤᱫᱴᱮᱱ ᱤᱭᱩᱴᱩᱵᱽ ᱟᱜ ᱢᱤᱫᱴᱮᱱ ᱥᱤᱥᱴᱮᱢ ᱢᱮᱱᱟᱜᱼᱟ᱾ ᱛᱚ ᱧᱮᱞ ᱯᱮ ᱜᱟᱛᱮ ᱠᱚ, ᱟᱯᱮ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ, ᱟᱯᱮ ᱜᱳᱞ ᱥᱮᱴ ᱯᱮ, ᱜᱳᱞ ᱥᱮᱴ ᱠᱟᱛᱮ ᱠᱚᱱᱴᱤᱱᱤᱭᱩ ᱠᱟᱹᱢᱤ ᱯᱮ᱾ ᱟᱯᱮ ᱪᱟᱦᱮ ᱠᱚᱢᱮᱰᱤ ᱪᱮᱱᱮᱞ ᱟᱲᱟᱜ ᱠᱟᱜ ᱠᱷᱟᱱ ᱠᱚᱢᱮᱰᱤ ᱪᱮᱱᱮᱞ, ᱢᱤᱭᱩᱡᱤᱠ ᱪᱮᱱᱮᱞ ᱟᱲᱟᱜ ᱠᱟᱜ ᱠᱷᱟᱱ ᱯᱮ ᱢᱤᱭᱩᱡᱤᱠ ᱪᱮᱱᱮᱞ ᱟᱨ ᱯᱨᱳᱜᱨᱟᱢ ᱪᱮᱱᱮᱞ ᱥᱮ DJ mixing channel, vlog channel, tech channel, roasting channel, ᱡᱟᱦᱟᱱ ᱪᱮᱱᱮᱞ ᱜᱮ ᱡᱩᱫᱤ ᱞᱟᱲᱟ ᱠᱟᱫᱟ ᱯᱮ ᱥᱮ ᱮᱞᱵᱟᱢ ᱪᱮᱱᱮᱞ ᱦᱚᱸ ᱡᱩᱫᱤ ᱞᱟᱲᱟ ᱠᱟᱫᱟ ᱯᱮ, ᱡᱟᱦᱟᱸ ᱨᱤᱞᱮᱴᱮᱰ ᱪᱮᱱᱮᱞ ᱜᱮ ᱞᱟᱲᱟ ᱠᱟᱫᱟ ᱯᱮ, ᱟᱯᱮ ᱱᱚᱣᱟ ᱨᱤᱞᱮᱴᱮᱰ ᱪᱮᱱᱮᱞ ᱜᱮ ᱟᱯᱮ ᱢᱤᱫ ᱫᱷᱟᱣ ᱢᱚᱱᱮ ᱨᱮ ᱵᱷᱟᱵᱟᱭ ᱯᱮ ᱡᱮ ᱤᱧ ᱯᱨᱚᱛᱛᱮᱠ ᱫᱤᱱ ᱮᱵᱷᱨᱤᱰᱮ ᱤᱧ ᱴᱷᱮᱱ ᱜᱮ ᱠᱚᱱᱴᱮᱱᱴ ᱢᱮᱱᱟᱜᱼᱟ, ᱛᱚ ᱮᱵᱷᱨᱤᱰᱮ ᱜᱮ ᱢᱤᱫᱴᱮᱱ ᱠᱟᱛᱮ ᱵᱷᱤᱰᱤᱭᱳ ᱟᱯᱞᱳᱰ ᱫᱟᱲᱮᱭᱟᱜᱼᱟ᱾ ᱱᱚᱣᱟ ᱠᱚ ᱵᱷᱟᱵᱟ ᱠᱟᱛᱮ ᱥᱮ ᱱᱚᱣᱟ ᱠᱚ ᱠᱚᱱᱴᱮᱱᱴ ᱫᱤᱥᱟᱹ ᱠᱟᱛᱮ ᱟᱯᱮ ᱮᱵᱷᱨᱤᱰᱮ ᱜᱮ ᱢᱤᱫᱴᱮᱱ ᱠᱟᱛᱮ ᱵᱷᱤᱰᱤᱭᱳ ᱛᱮᱭᱟᱨ ᱛᱮᱜᱮ ᱦᱩᱭᱩᱜ ᱛᱟᱯᱮᱭᱟ᱾ ᱵᱤᱥᱮᱥ ᱠᱟᱛᱮ ᱡᱟᱦᱟᱸᱭ ᱮᱞᱵᱟᱢ ᱠᱚ ᱛᱮᱭᱟᱨᱟᱠᱚ, ᱱᱩᱠᱩᱣᱟᱜ ᱫᱚ ᱵᱟᱝ ᱞᱟᱹᱭ ᱫᱟᱹᱧ ᱡᱮ ᱟᱯᱮ ᱨᱮᱜᱩᱞᱟᱨ ᱵᱷᱤᱰᱤᱭᱳ ᱟᱯᱞᱳᱰ ᱯᱮ, ᱟᱨ ᱡᱟᱦᱟᱸᱭ ᱨᱳᱥᱴᱤᱝ ᱠᱚ ᱥᱮ ᱡᱟᱦᱟᱸᱭ ᱠᱚᱢᱮᱰᱤ ᱨᱤᱞᱮᱴᱮᱰ ᱵᱷᱤᱰᱤᱭᱳ ᱠᱚ ᱛᱮᱭᱟᱨᱟᱠᱚ, ᱱᱩᱠᱩᱣᱟᱜ ᱫᱚ ᱵᱟᱝ ᱜᱤᱧ ᱞᱟᱹᱭ ᱫᱟ ᱡᱮ ᱮᱵᱷᱨᱤᱰᱮ ᱜᱮ ᱢᱤᱫᱴᱮᱱ ᱠᱟᱛᱮ ᱵᱷᱤᱰᱤᱭᱳ ᱛᱮᱭᱟᱨ ᱛᱮᱜᱮ ᱦᱩᱭᱩᱜᱼᱟ᱾ ᱩᱱᱠᱩ ᱫᱚ ᱵᱟᱠᱚ ᱫᱟᱲᱮᱭᱟᱜᱼᱟ ᱠᱚ, ᱪᱮᱫᱟᱜ ᱥᱮ ᱩᱱᱠᱩ ᱫᱚ ᱢᱮᱦᱱᱚᱛ ᱦᱩᱭᱩᱜ ᱛᱟᱠᱚᱣᱟ᱾ ᱟᱨ ᱡᱟᱦᱟᱸᱭ ᱴᱮᱠ ᱨᱤᱞᱮᱴᱮᱰ ᱥᱮ ᱡᱟᱦᱟᱸᱭ ᱱᱤᱭᱩᱡᱽ ᱨᱤᱞᱮᱴᱮᱰ ᱵᱷᱤᱰᱤᱭᱳ ᱠᱚ ᱛᱮᱭᱟᱨᱮᱜᱼᱟ ᱠᱚ, ᱱᱩᱠᱩ ᱞᱟᱹᱜᱤᱫ ᱤᱧ ᱱᱚᱣᱟ ᱢᱚᱱᱮ ᱨᱮᱱᱟᱜ ᱠᱟᱛᱷᱟᱧ ᱥᱮᱭᱟᱨᱮᱜᱼᱟ ᱡᱮ ᱟᱯᱮ ᱡᱟᱦᱟᱸ ᱨᱮ ᱜᱳᱞ ᱥᱮᱴ ᱠᱟᱫᱟ ᱯᱮ ᱥᱮ ᱟᱯᱮ ᱢᱤᱫᱴᱮᱱ ᱠᱟᱛᱮ ᱚᱱᱛᱚᱛᱚ ᱵᱷᱤᱰᱤᱭᱳ ᱟᱯᱞᱳᱰ ᱨᱮᱱᱟᱜ ᱠᱳᱥᱤᱥ ᱟᱯᱮ᱾ ᱢᱤᱫᱴᱮᱱ ᱠᱟᱛᱮ ᱵᱷᱤᱰᱤᱭᱳ ᱟᱯᱞᱳᱰ ᱨᱮᱱᱟᱜ ᱠᱳᱥᱤᱥ ᱞᱮᱠᱷᱟᱱ ᱪᱤᱠᱟᱹᱜᱼᱟ ᱥᱮ ᱟᱢᱟᱜ ᱪᱮᱱᱮᱞ ᱛᱤᱥ ᱜᱨᱳᱜᱼᱟ ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱛᱚ ᱢᱤᱫᱴᱮᱱ ᱠᱟᱛᱮ ᱵᱷᱤᱰᱤᱭᱳ ᱟᱯᱞᱳᱰ ᱞᱮᱠᱷᱟᱱ ᱪᱤᱠᱟᱹᱜᱼᱟ ᱥᱮ ᱟᱢ ᱛᱤᱱ ᱥᱚᱢᱚᱭ ᱚᱠᱟ ᱯᱚᱡᱤᱥᱚᱱ ᱨᱮᱢ ᱪᱟᱞᱟᱜᱼᱟ ᱥᱮ ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱢᱟ᱾ ᱛᱚᱵᱮ ᱱᱤᱛᱚᱜ ᱵᱷᱤᱰᱤᱭᱳ ᱵᱟᱝ ᱨᱮᱝᱠᱚᱜ ᱠᱟᱱᱟ, ᱯᱚᱨᱮ ᱵᱟᱝ ᱨᱮᱝᱠᱚᱜᱼᱟ, ᱚᱱᱠᱟ ᱫᱚ ᱵᱟᱝᱟ᱾ ᱱᱤᱛᱚᱜ ᱵᱟᱝ ᱨᱮᱝᱠᱚᱜ ᱠᱟᱱᱟ, ᱱᱤᱛᱚᱜ ᱥᱟᱵ ᱠᱟᱛᱮ ᱱᱤᱭᱟᱹ ᱟᱢ ᱚᱱᱟ ᱢᱚᱱᱮ ᱠᱟᱜ ᱢᱮ, ᱴᱮᱠ ᱵᱷᱤᱰᱤᱭᱳ ᱠᱟᱱᱟ, ᱴᱮᱠ ᱵᱷᱤᱰᱤᱭᱳ ᱛᱤᱥ ᱨᱮᱝᱠᱚᱜᱼᱟ ᱟᱨ ᱛᱤᱥ ᱵᱷᱟᱭᱨᱟᱞᱚᱜᱼᱟ ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ, ᱟᱨ ᱤᱭᱩᱴᱩᱵᱽ ᱦᱚᱸ ᱵᱟᱭ ᱞᱟᱹᱭ ᱫᱟᱲᱮᱭᱟᱜ ᱜᱮᱭᱟ ᱱᱚᱣᱟ ᱫᱚ ᱛᱤᱥ ᱨᱮᱝᱠᱚᱜᱼᱟ᱾ ᱦᱚᱲ ᱠᱚ ᱛᱤᱨᱮ ᱧᱮᱞᱟᱠᱚ, 1 ᱵᱚᱪᱷᱚᱨ, 2 ᱵᱚᱪᱷᱚᱨ, 3 ᱵᱚᱪᱷᱚᱨ ᱯᱚᱨ ᱦᱚᱸ ᱚᱱᱟ ᱵᱷᱤᱰᱤᱭᱳ ᱠᱚ ᱵᱷᱟᱭᱨᱟᱞᱚᱜᱼᱟ, ᱵᱤᱥᱮᱥ ᱠᱟᱛᱮ ᱴᱮᱠ ᱨᱤᱞᱮᱴᱮᱰ ᱵᱷᱤᱰᱤᱭᱳ ᱠᱟᱱᱟ ᱥᱮ ᱚᱱᱟ ᱫᱚ ᱤᱭᱩᱴᱩᱵᱽ ᱴᱤᱯᱥ ᱮᱱᱰ ᱴᱨᱤᱠᱥ ᱮᱢ ᱥᱮᱭᱟᱨ ᱮᱢ ᱥᱮ ᱟᱢ ᱱᱚᱣᱟ ᱱᱤᱭᱩᱡᱽ ᱨᱤᱞᱮᱴᱮᱰ ᱢᱟ ᱵᱷᱤᱰᱤᱭᱳ ᱢᱟ ᱵᱟᱝ ᱮᱢ ᱥᱮᱭᱟᱨ ᱥᱮ᱾ ᱱᱤᱭᱩᱡᱽ ᱨᱤᱞᱮᱴᱮᱰ ᱵᱷᱤᱰᱤᱭᱳ ᱠᱷᱟᱱ ᱫᱚ ᱪᱮᱫ ᱱᱤᱛᱚᱜ ᱜᱮ ᱡᱟᱦᱟᱸ ᱴᱨᱮᱱᱰ ᱨᱮ, ᱱᱤᱛᱚᱜ ᱯᱨᱮᱡᱮᱱᱴ ᱨᱮ, ᱵᱚᱨᱛᱚᱢᱟᱱ ᱨᱮ ᱯᱨᱮᱡᱮᱱᱴ ᱨᱮ ᱡᱟᱦᱟᱸ ᱪᱟᱹᱞᱩᱜ ᱠᱟᱱᱟ ᱱᱚᱣᱟ ᱜᱮ, ᱱᱚᱣᱟ ᱨᱤᱞᱮᱴᱮᱰ ᱢᱟ ᱵᱷᱤᱰᱤᱭᱳ ᱢᱟ ᱵᱟᱝ ᱮᱢ ᱛᱮᱭᱟᱨᱮᱜᱼᱟ᱾ ᱟᱢᱟᱜ ᱛᱮᱭᱟᱨᱮᱜ ᱟᱢ ᱤᱭᱩᱴᱩᱵᱽ ᱢᱟᱱᱮ ᱥᱤᱥᱴᱮᱢ ᱨᱮᱱᱟᱜ ᱮᱢᱚᱱ ᱵᱷᱤᱰᱤᱭᱳᱢ ᱛᱮᱭᱟᱨᱮᱜᱼᱟ ᱡᱮ ᱚᱱᱟ ᱫᱚ ᱤᱭᱩᱴᱩᱵᱽ ᱢᱟᱱᱮ ᱢᱟᱨᱮᱜ ᱨᱮᱦᱚᱸ ᱚᱱᱟ ᱵᱷᱤᱰᱤᱭᱳ ᱫᱚ ᱛᱟᱦᱮᱱ ᱜᱮᱭᱟ, ᱟᱨ ᱢᱟᱨᱮᱜ ᱨᱮᱦᱚᱸ ᱚᱱᱟ ᱵᱷᱤᱰᱤᱭᱳ ᱫᱚ ᱱᱟᱣᱟ ᱞᱮᱠᱟ ᱜᱮ ᱧᱮᱞᱚᱜ ᱜᱮᱭᱟ, ᱚᱱᱠᱟᱱ ᱵᱷᱤᱰᱤᱭᱳᱢ ᱛᱮᱭᱟᱨᱮᱜᱼᱟ᱾ ᱛᱚ ᱜᱟᱛᱮ ᱠᱚ ᱧᱮᱞ ᱯᱮ, ᱡᱟᱦᱟᱸ ᱜᱳᱞ ᱥᱮᱴ ᱠᱟᱫᱟ ᱯᱮ ᱟᱯᱮ, ᱱᱚᱣᱟ ᱨᱤᱞᱮᱴᱮᱰ ᱵᱷᱤᱰᱤᱭᱳ ᱜᱮ ᱛᱮᱭᱟᱨ ᱯᱮ, ᱟᱨ ᱱᱚᱣᱟ ᱡᱟᱦᱟᱸ ᱜᱳᱞ ᱥᱮᱴ ᱠᱟᱛᱮ ᱵᱷᱤᱰᱤᱭᱳ ᱛᱮᱭᱟᱨ ᱯᱮ, ᱱᱚᱣᱟ ᱨᱤᱞᱮᱴᱮᱰ ᱵᱷᱤᱰᱤᱭᱳ ᱛᱮᱭᱟᱨ ᱯᱮ, ᱟᱨ ᱱᱚᱣᱟ ᱨᱤᱞᱮᱴᱮᱰ ᱵᱷᱤᱰᱤᱭᱳ ᱛᱮᱭᱟᱨ ᱠᱟᱛᱮ ᱟᱯᱮ ᱦᱚᱲ ᱠᱚ ᱮᱢᱟ ᱠᱚᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ᱾ ᱟᱨ ᱡᱟᱦᱟᱸ ᱜᱳᱞ ᱥᱮᱴ ᱠᱟᱫᱟ ᱯᱮ ᱥᱮ, ᱚᱱᱟ ᱜᱳᱞ ᱛᱤᱱ ᱵᱷᱳᱨ ᱵᱟᱝ ᱯᱩᱨᱚᱱᱚᱜ ᱠᱟᱱᱟ, ᱛᱤᱱ ᱵᱷᱳᱨ ᱱᱚᱣᱟ ᱜᱳᱞ ᱨᱮ ᱟᱢ ᱠᱟᱹᱢᱤ ᱠᱟᱹᱢᱤ ᱛᱮ ᱡᱩᱫᱤ ᱵᱟᱝ ᱥᱟᱠᱥᱮᱥᱚᱜ ᱠᱟᱱᱟᱢ, ᱚᱱᱟ ᱠᱚᱱᱴᱤᱱᱤᱭᱩ ᱜᱮ ᱟᱢ ᱠᱟᱹᱢᱤ ᱤᱫᱤ ᱢᱮ᱾ ᱟᱨ ᱠᱚᱱᱴᱤᱱᱤᱭᱩ ᱛᱤᱱ ᱵᱷᱳᱨ ᱟᱢ ᱚᱱᱟ ᱥᱟᱠᱥᱮᱥ ᱵᱟᱝ ᱧᱟᱢ ᱢᱮ, ᱩᱱ ᱵᱷᱳᱨ ᱜᱮ ᱠᱟᱹᱢᱤ ᱤᱫᱤ ᱢᱮ᱾ ᱯᱷᱚᱨ ᱨᱮᱱᱟᱜ ᱟᱥᱟ ᱫᱚ ᱵᱟᱝ ᱟᱥᱟ ᱠᱟᱜ ᱟᱢ᱾ ᱛᱚᱵᱮ ᱧᱮᱞᱟᱢ ᱚᱱᱠᱟ ᱠᱟᱹᱢᱤ ᱠᱟᱹᱢᱤ ᱛᱮ ᱟᱢ ᱚᱵᱚᱥᱥᱳᱭ ᱤᱭᱩᱴᱩᱵᱽ ᱨᱮᱦᱚᱸ ᱥᱟᱠᱥᱮᱥ ᱮᱢ ᱧᱟᱢᱟ᱾